ᱛᱮᱦᱮᱧ ᱵᱚᱱ ᱦᱮᱡ ᱥᱮᱴᱮᱨ ᱟᱠᱟᱱᱟ ᱡᱟᱦᱟᱸ ᱟᱹᱛᱩ ᱱᱟᱦᱟᱜ ᱠᱤ ᱵᱟᱵᱚ ᱡᱚᱲᱟ, ᱡᱮ ᱚᱠᱚᱭ ᱠᱚ ᱮᱱᱮᱡ ᱥᱮᱨᱮᱧ ᱵᱟᱭ ᱨᱟᱹᱥᱠᱟᱹᱜᱼᱟ, ᱨᱟᱹᱥᱠᱟᱹ ᱫᱚ ᱡᱚᱛᱚ ᱦᱚᱲ ᱜᱮᱵᱚᱱ ᱨᱟᱹᱥᱠᱟᱹᱜᱼᱟ᱾ ᱛᱚ ᱚᱱᱟ ᱤᱫᱤ ᱠᱟᱛᱮ ᱛᱮᱦᱮᱧ ᱫᱚᱵᱚᱱ ᱦᱮᱡ ᱟᱠᱟᱱᱟ ᱵᱟᱵᱚ ᱡᱚᱲᱟ ᱟᱹᱛᱩ ᱛᱮ, ᱡᱟᱦᱟᱸ ᱠᱚ ᱟᱣᱟᱨᱰ ᱠᱤᱱ ᱧᱟᱢ ᱟᱠᱟᱫᱼᱟ ᱳᱰᱤᱥᱟ ᱥᱚᱨᱠᱟᱨ ᱴᱷᱮᱱ ᱠᱷᱚᱱ᱾ ᱛᱚ ᱚᱱᱟ ᱟᱹᱛᱩ ᱨᱮ ᱵᱚᱱ ᱧᱮᱞ ᱫᱟᱲᱮᱭᱟᱜᱼᱟ ᱡᱚᱛᱚ ᱚᱲᱟᱜ ᱵᱷᱤᱛ ᱡᱟᱦᱟᱸ ᱯᱩᱨᱟᱹ ᱠᱚ ᱨᱚᱝ ᱵᱤᱨᱚᱝ ᱛᱮ ᱠᱚ ᱥᱟᱡᱟᱣ ᱟᱠᱟᱫᱼᱟ, ᱵᱟᱦᱟ ᱠᱚ ᱵᱮᱱᱟᱣ ᱟᱠᱟᱫᱼᱟ᱾ ᱟᱨ ᱛᱮᱦᱮᱧᱟᱜ ᱠᱷᱟᱥ ᱫᱤᱱ ᱫᱚ ᱦᱩᱭᱩᱜ ᱠᱟᱱᱟ ᱰᱷᱟᱹᱵᱩᱞ ᱯᱟᱛᱟ, ᱡᱟᱦᱟᱸ ᱠᱤ ᱟᱹᱰᱤ ᱡᱟᱠ ᱡᱚᱢᱚᱠ ᱛᱮ ᱱᱚᱣᱟ ᱰᱷᱟᱹᱵᱩᱞ ᱯᱟᱛᱟ ᱫᱚ ᱦᱩᱭᱩᱜᱼᱟ᱾ ᱛᱚ ᱠᱤᱪᱷᱩ ᱜᱷᱟᱹᱲᱤᱡ ᱯᱚᱨᱮ ᱚᱱᱛᱮ ᱵᱚᱱ ᱥᱮᱱᱚᱜᱼᱟ ᱱᱟᱦᱟᱜ ᱰᱷᱟᱹᱵᱩᱞ ᱯᱟᱛᱟ ᱧᱮᱞ᱾ ᱛᱚ ᱡᱟᱦᱟᱱᱟᱜ ᱪᱟᱞᱟᱣᱮᱱ ᱵᱷᱤᱰᱤᱭᱳ ᱨᱮᱯᱮ ᱧᱮᱞ ᱠᱮᱜᱼᱟ ᱡᱮ ᱵᱷᱤᱛ ᱯᱚᱛᱟᱣ ᱯᱩᱨᱟᱹ ᱱᱤᱡᱮ ᱛᱮᱠᱚ ᱯᱚᱛᱟᱣᱮᱜᱼᱟ, ᱚᱱᱟ ᱦᱚᱸᱵᱚᱱ ᱧᱮᱞ ᱠᱮᱜᱼᱟ ᱚᱱᱟ ᱵᱞᱚᱜ ᱨᱮ᱾ ᱟᱫᱚ ᱛᱮᱦᱮᱧ ᱫᱚᱵᱚᱱ ᱧᱮᱞᱟ ᱱᱟᱦᱟᱜ ᱰᱷᱟᱹᱵᱩᱞ ᱯᱟᱛᱟ, ᱡᱟᱦᱟᱸ ᱱᱟᱠᱤ ᱯᱟᱛᱟ ᱮᱱᱮᱡ, ᱟᱵᱚ ᱥᱟᱱᱛᱟᱲ ᱥᱚᱢᱟᱡᱽ ᱨᱮᱭᱟᱜ ᱡᱟᱦᱟᱸ ᱯᱟᱛᱟ ᱮᱱᱮᱡ ᱢᱮᱱᱟᱜᱼᱟ, ᱚᱱᱟ ᱢᱮᱱᱟᱜᱼᱟ, ᱚᱱᱟ ᱦᱚᱸᱵᱚᱱ ᱧᱮᱞᱟ᱾ ᱛᱚ ᱫᱮᱞᱟ ᱵᱤᱥᱛᱤ ᱜᱷᱟᱹᱲᱤᱡ ᱵᱟᱵᱚᱱ ᱤᱫᱤᱭᱟ, ᱚᱱᱛᱮ ᱜᱮᱵᱚᱱ ᱥᱮᱱ ᱞᱮᱱ ᱜᱮ᱾ ᱛᱚ ᱱᱚᱜᱼᱚᱭ ᱱᱟᱦᱟᱜ ᱟᱹᱛᱩ ᱢᱩᱪᱟᱹᱫ ᱨᱮ ᱱᱚᱜᱼᱚᱭ ᱜᱮᱴ ᱠᱚ ᱛᱮᱭᱟᱨ ᱟᱠᱟᱫᱼᱟ, ᱡᱮ welcome ᱵᱟᱠᱷᱨᱟ ᱜᱮ᱾ ᱱᱩᱠᱤᱱᱟᱜ ᱧᱩᱛᱩᱢ ᱢᱟ ᱩᱱᱟᱹᱜ ᱵᱟᱹᱞᱤᱧ ᱵᱟᱲᱟᱭᱟ, ᱟᱨ ᱚᱱᱟ ᱵᱚᱱ ᱠᱩᱞᱤ ᱵᱩᱡᱷᱟᱹᱣ ᱠᱚᱣᱟ᱾ ᱛᱚ ᱫᱮᱞᱟ ᱱᱤᱛ ᱫᱚ ᱵᱷᱤᱛᱨᱤ ᱥᱮᱫ ᱜᱮ᱾ ᱵᱟᱵᱚ ᱡᱚᱲᱟ ᱟᱹᱛᱩ ᱵᱚᱞᱚ ᱥᱟᱶ ᱛᱮᱜᱮ ᱟᱵᱚ ᱵᱚᱱ ᱦᱮᱡ ᱥᱮᱴᱮᱨ ᱟᱠᱟᱱᱟ ᱡᱟᱦᱟᱸ ᱠᱤ ᱥᱮᱞᱯᱷᱤ ᱯᱚᱭᱮᱱᱴ ᱠᱚ ᱵᱮᱱᱟᱣ ᱟᱠᱟᱫᱼᱟ ᱠᱚ, ᱚᱱᱟ ᱧᱩᱛᱩᱢ ᱚᱞ ᱟᱠᱟᱱᱟ ᱵᱟᱵᱚ ᱡᱚᱲᱟ ᱢᱮᱱᱛᱮ᱾ ᱟᱨ ᱛᱤᱱᱟᱹᱜ ᱪᱮᱦᱨᱟ ᱠᱚ ᱵᱮᱱᱟᱣ ᱟᱠᱟᱫ, ᱫᱮᱞᱟ ᱟᱵᱚ ᱢᱮᱫ ᱛᱮᱜᱮ ᱵᱚᱱ ᱧᱮᱞᱟ ᱟᱨ ᱟᱯᱮ ᱦᱚᱸᱧ ᱫᱮᱠᱷᱟᱣ ᱯᱮᱭᱟ ᱪᱮᱫ ᱪᱚᱨᱚᱠ ᱧᱮᱞᱚᱜ ᱠᱟᱱᱟ᱾ ᱢᱟ ᱵᱟᱹᱭ ᱵᱟᱹᱭ ᱛᱮ ᱛᱟᱵᱚ ᱟᱬᱜᱚᱱ ᱯᱮ᱾ ᱛᱚ ᱱᱤᱛᱚᱝ ᱡᱟᱦᱟᱱᱟᱜ ᱥᱟᱢᱱᱟ ᱨᱮᱯᱮ ᱧᱮᱞ ᱫᱟᱲᱮᱭᱟᱜ ᱠᱟᱱᱟ, ᱱᱚᱣᱟ ᱫᱚ ᱥᱮᱞᱯᱷᱤ ᱯᱚᱭᱮᱱᱴ ᱠᱟᱱᱟ᱾ ᱵᱟᱭ ᱪᱟᱱᱥ ᱡᱟᱸᱜᱟ ᱠᱚ ᱟᱭ ᱞᱚᱵᱷ ᱵᱟᱵᱚ ᱡᱚᱲᱟ, ᱤᱱᱟᱹ ᱚᱞ ᱟᱠᱟᱱᱟ᱾ ᱟᱨ ᱥᱟᱶᱛᱮ ᱡᱟᱦᱟᱸ ᱛᱤᱱᱟᱹᱜ ᱱᱤᱭᱩᱡᱽ ᱨᱤᱯᱳᱨᱴᱟᱨ ᱠᱚ ᱡᱚᱛᱚ ᱠᱚ ᱦᱮᱡ ᱟᱠᱟᱱᱟ ᱱᱚᱣᱟ ᱟᱹᱛᱩ ᱛᱮ᱾ ᱛᱚ ᱯᱩᱨᱟᱹ ᱴᱷᱟᱹᱣᱠᱟᱹ ᱱᱟᱜ ᱵᱟᱹᱧ ᱧᱮᱞ ᱫᱟᱲᱮᱭᱟᱜ ᱠᱟᱱᱟ᱾ ᱟᱨ ᱱᱤᱛᱚᱜ ᱧᱮᱞᱚᱜ ᱠᱟᱱᱟ ᱩᱱᱟᱹᱜ ᱪᱚᱨᱚᱠ᱾ ᱟᱨ ᱥᱟᱢᱱᱟ ᱨᱮ ᱥᱚᱫᱟᱢ ᱵᱟᱹᱵᱩ ᱛᱟᱹᱠᱤᱱ, ᱡᱟᱦᱟᱸ ᱠᱤ ᱠᱟᱞᱤᱝᱜᱟ ᱴᱤᱵᱷᱤ ᱨᱤᱯᱳᱨᱴᱟᱨ, ᱩᱱᱠᱤᱱ ᱦᱚᱸᱠᱤᱱ ᱦᱮᱡ ᱟᱠᱟᱱᱟ᱾ ᱛᱚ ᱛᱮᱦᱮᱧᱟᱜ ᱵᱞᱚᱜ ᱨᱮ ᱡᱟᱦᱟᱱᱟᱜ ᱠᱚᱯᱮ ᱵᱷᱤᱰᱤᱭᱳ ᱯᱮ ᱧᱮᱞᱮᱜᱼᱟ, ᱡᱟᱦᱟᱸ ᱠᱤ ᱵᱷᱤᱛ ᱯᱚᱛᱟᱣ ᱠᱚ, ᱤᱱᱟᱹ ᱦᱤᱞᱳᱜ ᱡᱟᱦᱟᱸ ᱵᱞᱚᱜ ᱨᱮ ᱵᱟᱭ ᱛᱟᱦᱮᱸ ᱠᱟᱱᱟ, ᱪᱮᱠᱟᱛᱮ ᱤᱱᱟᱹ ᱦᱤᱞᱳᱜ ᱠᱤᱪᱷᱩ ᱠᱤᱪᱷᱩ ᱡᱟᱭᱜᱟ ᱨᱮ ᱥᱟᱹᱲᱤ ᱛᱮᱠᱚ ᱮᱥᱮᱫ ᱞᱮᱜᱼᱟ᱾ ᱛᱚ ᱛᱮᱦᱮᱧ ᱫᱚ ᱯᱩᱨᱟᱹ ᱴᱷᱟᱹᱣᱠᱟᱹ ᱵᱚᱱ ᱧᱮᱞ ᱧᱟᱢᱮᱜᱼᱟ ᱱᱚᱣᱟ ᱡᱟᱦᱟᱸ ᱠᱤ ᱵᱟᱦᱨᱮ ᱠᱩᱞᱦᱤ, ᱱᱚᱣᱟ ᱦᱚᱸ ᱩᱱᱟᱹᱜ ᱥᱟᱯᱷᱟ ᱥᱩᱛᱨᱟᱹ ᱜᱮ ᱢᱮᱱᱟᱜᱼᱟ᱾ ᱠᱮᱢᱮᱨᱟ ᱫᱚ ᱛᱤᱥ ᱦᱚᱸ ᱵᱟᱭ ᱮᱲᱮᱭᱟ᱾ ᱛᱚ ᱱᱚᱝᱠᱟ ᱰᱟᱥᱴᱵᱤᱱ ᱠᱚ ᱫᱚᱦᱚ ᱟᱠᱟᱫᱼᱟ᱾ ᱛᱚ ᱥᱟᱶᱛᱮ ᱱᱚᱣᱟ ᱵᱷᱤᱛ ᱯᱚᱛᱟᱣ ᱦᱚᱸᱵᱚᱱ ᱧᱮᱞ ᱫᱟᱲᱮᱭᱟᱜ ᱠᱟᱱᱟ, ᱛᱤᱱᱟᱹᱜ ᱪᱮᱦᱨᱟ ᱪᱮᱦᱨᱟ ᱠᱚ ᱵᱮᱱᱟᱣ ᱟᱠᱟᱫᱼᱟ᱾ ᱛᱚ ᱠᱷᱟᱹᱞᱤ ᱜᱮ ᱟᱣᱟᱨᱰ ᱫᱚ ᱵᱟᱭ ᱧᱟᱢ ᱟᱠᱟᱫᱼᱟ, ᱱᱚᱣᱟ ᱯᱨᱚᱢᱟᱬ ᱛᱮᱦᱮᱧ ᱵᱚᱱ ᱧᱟᱢ ᱠᱮᱜᱼᱟ ᱡᱮ ᱱᱚᱣᱟ ᱟᱹᱛᱩ ᱩᱱᱟᱹᱜ ᱥᱟᱯᱷᱟ ᱥᱩᱛᱨᱟᱹ ᱢᱮᱱᱟᱜᱼᱟ ᱟᱨ ᱥᱟᱶᱛᱮ ᱜᱚᱴᱟ ᱯᱟᱲᱟ ᱵᱷᱤᱛ ᱡᱟᱦᱟᱸ ᱩᱱᱟᱹᱜ ᱪᱚᱨᱚᱠ ᱧᱮᱞᱚᱜ ᱠᱟᱱᱟ, ᱯᱩᱨᱟᱹ ᱥᱟᱯᱷᱟ ᱵᱩᱡᱷᱟᱹᱜ ᱠᱟᱱᱟ᱾ ᱟᱨ ᱥᱟᱶᱛᱮ ᱵᱷᱤᱛ ᱠᱚᱨᱮ ᱠᱚ ᱯᱚᱛᱟᱣ ᱟᱠᱟᱫᱼᱟ ᱠᱚ᱾ ᱟᱨ ᱟᱯᱮ ᱩᱭᱦᱟᱹᱨᱚᱜ ᱯᱮ ᱡᱮ ᱦᱚᱲ ᱦᱚᱸ ᱛᱤᱱᱟᱹᱜ ᱢᱟᱱᱮ ᱥᱟᱹᱨᱤᱯ ᱵᱟᱠᱚ ᱛᱟᱦᱮᱱᱟ, ᱥᱟᱹᱨᱤᱯ, ᱡᱚᱛᱚ ᱦᱚᱲ ᱥᱟᱹᱨᱤᱯ ᱱᱤᱦᱟᱹᱛᱤ, ᱵᱟᱠᱷᱟᱱ ᱱᱚᱣᱟ ᱢᱚᱱᱮ ᱫᱚ ᱪᱮᱠᱟ ᱦᱤᱡᱩᱜᱼᱟ ᱠᱤ ᱟᱹᱛᱩ ᱢᱤᱫᱴᱟᱝ ᱥᱟᱯᱷᱟ ᱥᱩᱛᱨᱟᱹ ᱵᱚᱱ ᱫᱚᱦᱚᱭᱟ᱾ ᱛᱚ ᱱᱚᱝᱠᱟ ᱯᱮ ᱧᱮᱞ ᱫᱟᱲᱮᱭᱟᱜ ᱠᱟᱱᱟ ᱛᱤᱱᱟᱹᱜ ᱪᱮᱦᱨᱟ ᱪᱮᱦᱨᱟ ᱠᱚ ᱰᱤᱡᱟᱭᱤᱱ ᱟᱠᱟᱫᱼᱟ᱾ ᱛᱚ ᱱᱚᱜᱼᱚᱭ ᱟᱹᱛᱩ ᱢᱩᱪᱟᱹᱫ ᱵᱚᱱ ᱥᱮᱴᱮᱨᱮᱱᱟ᱾ ᱱᱤᱛᱚᱜ ᱱᱚᱣᱟ ᱠᱚ ᱧᱮᱞ ᱯᱚᱨᱮ ᱥᱤᱫᱷᱟᱹ ᱯᱟᱛᱟ ᱴᱟᱺᱰᱤ ᱵᱚᱱ ᱪᱟᱞᱟᱜᱼᱟ᱾ ᱚᱸᱰᱮ ᱡᱟᱦᱟᱸ ᱰᱷᱟᱹᱵᱩᱞ ᱮᱱᱮᱡ ᱦᱩᱭᱩᱜ ᱠᱟᱱᱟ, ᱚᱱᱟ ᱦᱚᱸᱵᱚᱱ ᱧᱮᱞ ᱮᱫᱟ᱾ ᱛᱚ ᱟᱸᱡᱚᱢ ᱦᱩᱭ ᱟᱠᱟᱱᱟ, ᱛᱚ ᱛᱮᱦᱮᱧ ᱵᱟᱨᱭᱟ ᱫᱚᱲᱱᱟ ᱠᱚ ᱦᱤᱡᱩᱜ ᱠᱟᱱᱟ ᱨᱩᱨᱩ ᱠᱚ᱾ ᱟᱫᱚ ᱪᱮᱫ ᱞᱮᱠᱟ ᱠᱚ ᱨᱩᱭᱮᱜᱼᱟ, ᱚᱱᱟ ᱦᱚᱸᱵᱚᱱ ᱥᱮᱱ ᱧᱟᱢ ᱠᱚᱣᱟ ᱚᱱᱟ ᱯᱟᱛᱟ ᱴᱟᱺᱰᱤ ᱨᱮ᱾ ᱟᱨ ᱰᱷᱟᱹᱵᱩᱞ ᱮᱱᱮᱡ ᱦᱚᱸᱵᱚᱱ ᱧᱮᱞ ᱥᱟᱸᱜᱮᱭᱟ᱾ ᱢᱟᱱᱮ ᱱᱚᱣᱟ ᱡᱟᱦᱟᱸ ᱵᱷᱤᱛ ᱨᱮ ᱠᱚ ᱨᱚᱝ ᱟᱠᱟᱜᱼᱟ, ᱚᱱᱟ ᱛᱟᱯᱮ ᱴᱷᱤᱠᱟᱹ ᱫᱟᱲᱮᱭᱟᱜ ᱠᱟᱱᱟ ᱛᱤᱱᱟᱹᱜ ᱠᱚ ᱢᱮᱦᱱᱚᱛ ᱟᱠᱟᱜᱼᱟ, ᱛᱤᱱᱟᱹᱜ ᱛᱟᱠᱚ ᱢᱚᱱᱮ ᱦᱚᱸ ᱢᱟᱱᱮ ᱠᱩᱥᱤ᱾ ᱱᱚᱣᱟ ᱠᱩᱥᱤ ᱵᱟᱝᱠᱷᱟᱱ ᱱᱚᱣᱟ ᱫᱚ ᱵᱟᱢ ᱨᱚᱝ ᱫᱟᱲᱮᱭᱟᱜᱼᱟ᱾ ᱛᱚ ᱡᱟ ᱵᱤ ᱦᱳ, ᱫᱮᱞᱟ ᱱᱤᱛᱚᱜ ᱫᱚᱵᱚᱱ ᱢᱩᱪᱟᱹᱫ ᱠᱮᱜᱼᱟ᱾ ᱱᱤᱛᱚᱜ ᱫᱚᱵᱚᱱ ᱥᱮᱱ ᱥᱮᱴᱮᱨᱚᱜᱼᱟ ᱥᱤᱫᱷᱟᱹ ᱯᱟᱛᱟ ᱛᱮ, ᱡᱟᱦᱟᱸ ᱠᱤ ᱰᱷᱟᱹᱵᱩᱞ ᱯᱟᱛᱟ ᱦᱩᱭᱩᱜ ᱠᱟᱱᱟ, ᱚᱱᱟ ᱯᱟᱛᱟ ᱴᱟᱺᱰᱤ ᱵᱚᱱ ᱥᱮᱱ ᱥᱮᱴᱮᱨᱚᱜᱼᱟ᱾ ᱛᱚᱵᱮ ᱟᱹᱰᱤ ᱨᱟᱹᱥᱠᱟᱹ ᱨᱮᱱᱟᱜ ᱠᱟᱛᱷᱟ ᱠᱤ ᱛᱮᱦᱮᱧ ᱱᱚᱣᱟ ᱡᱟ ᱵᱟᱵᱚ ᱡᱚᱲᱟ ᱟᱹᱛᱩ ᱯᱩᱨᱟᱹ ᱡᱟᱦᱟᱱᱟᱜ ᱥᱴᱮᱡᱽ ᱠᱚ ᱵᱮᱱᱟᱣ ᱟᱠᱟᱫ, ᱚᱱᱟ ᱪᱷᱟᱢᱰᱟ ᱞᱟᱛᱟᱨ ᱨᱮᱞᱤᱧ ᱥᱮᱴᱮᱨ ᱟᱠᱟᱱᱟ᱾ ᱟᱨ ᱠᱚᱢᱤᱴᱤ ᱥᱟᱞᱟᱜ ᱡᱳᱜᱟᱡᱳᱜᱽ ᱠᱟᱛᱮ ᱟᱠᱚᱣᱟᱜ ᱯᱟᱨᱢᱤᱥᱚᱱ ᱤᱫᱤ ᱠᱟᱛᱮ ᱱᱤᱛᱚᱜ ᱚᱱᱟ ᱵᱷᱤᱰᱤᱭᱳ ᱨᱟᱠᱟᱵ ᱞᱟᱹᱜᱤᱫ ᱠᱚ ᱯᱟᱨᱢᱤᱥᱚᱱ ᱠᱚ ᱮᱢᱟᱫᱤᱧᱟ᱾ ᱛᱚ ᱫᱮᱞᱟ ᱵᱚᱱ ᱱᱤᱛᱚᱜ ᱵᱚᱱ ᱮᱱᱮᱡ ᱵᱚᱱ ᱧᱮᱞ ᱠᱚᱣᱟ ᱱᱚᱣᱟ ᱰᱷᱟᱹᱵᱩᱞ ᱯᱟᱛᱟ ᱮᱱᱮᱡ᱾ ᱛᱚ ᱫᱮᱞᱟ ᱢᱟᱲᱟᱝ ᱥᱮᱫ ᱜᱮᱵᱚᱱ ᱪᱟᱞᱟᱣ ᱞᱮᱱ ᱜᱮ᱾ ᱢᱟ, ᱥᱚᱢᱚᱭ᱾ ᱥᱚᱢᱚᱭ ᱢᱮᱱᱟᱜ ᱨᱮᱜᱮ ᱮᱱᱮᱡ ᱨᱮᱭᱟᱜ ᱛᱟᱠ ᱵᱚᱱ ᱤᱫᱤ ᱢᱟ᱾ ᱚᱱᱟ ᱥᱟᱶᱛᱮ ᱵᱟᱵᱚᱡᱚᱲᱟ ᱨᱮᱭᱟᱜ ᱛᱚ ᱱᱤᱛᱚᱝ ᱥᱟᱱᱟᱢ ᱠᱚ ᱟᱹᱰᱤ ᱨᱟᱹᱥᱠᱟᱹ ᱨᱮᱱᱟᱜ ᱠᱟᱛᱷᱟ ᱠᱟᱱᱟ᱾ ᱱᱤᱛᱚᱝ ᱱᱚᱝᱠᱟ ᱵᱟᱡᱽ ᱵᱟᱡᱽᱱᱟ ᱟᱛᱮ ᱵᱚᱱ ᱱᱤᱛᱚᱝ ᱵᱚᱱ ᱧᱮᱞ ᱧᱟᱢ ᱠᱚᱣᱟ ᱱᱟ ᱱᱩᱠᱩᱣᱟᱜ ᱮᱱᱮᱡ᱾ ᱛᱚ ᱫᱮᱞᱟ ᱵᱚᱱ ᱧᱮᱞ ᱞᱮᱠᱚ ᱜᱮ ᱪᱮᱫ ᱞᱮᱠᱟ ᱠᱚ ᱮᱱᱮᱡ ᱠᱟᱱᱟ᱾ ᱠᱮᱢᱮᱨᱟ ᱯᱮ ᱚᱱ᱾ ᱛᱚᱵᱮ ᱥᱟᱱᱟᱢ ᱠᱚ ᱧᱮᱧᱮᱞᱤᱭᱟᱹ ᱠᱚ ᱧᱮᱞ ᱫᱟᱲᱮᱭᱟᱠᱚ ᱠᱟᱱᱟ ᱯᱮ ᱪᱮᱫ ᱞᱮᱠᱟ ᱵᱷᱤᱲ ᱱᱚᱰᱮ ᱱᱚᱣᱟ ᱵᱟᱵᱚᱡᱚᱲᱟ ᱟᱹᱛᱩ ᱨᱮ᱾ ᱱᱚᱣᱟ ᱫᱚ ᱥᱮᱫᱟᱭ ᱠᱷᱚᱱ ᱜᱮ ᱱᱚᱰᱮ ᱵᱷᱤᱲ ᱛᱟᱦᱮᱱᱟ, ᱡᱟ ᱯᱷᱚᱞ ᱨᱮ ᱠᱤ ᱱᱚᱰᱮ ᱮᱣᱟᱨᱰ ᱦᱚᱸᱠᱤᱱ ᱧᱟᱢ ᱟᱠᱟᱫ᱾ ᱟᱨ ᱦᱚᱞᱟᱱᱟᱜ ᱵᱷᱤᱰᱤᱭᱳ ᱡᱟᱦᱟᱸ ᱟᱹᱞᱤᱧ ᱟᱲᱟᱜ ᱞᱮᱜᱼᱟ ᱵᱷᱤᱛ ᱯᱚᱛᱟᱣ ᱨᱮᱱᱟᱝ, ᱚᱱᱟ ᱯᱮ ᱧᱮᱞ ᱠᱮᱜᱼᱟ ᱛᱤᱱᱟᱹᱜ ᱥᱟᱯᱷ ᱥᱩᱛᱟᱹᱨ ᱠᱚ ᱛᱟᱦᱮᱱᱟ᱾ ᱟᱨ ᱛᱮᱦᱮᱧ ᱱᱚᱰᱮᱱᱟᱜ ᱵᱷᱤᱲ ᱦᱚᱸᱯᱮ ᱧᱮᱞᱮᱜᱼᱟ ᱛᱤᱱᱟᱹᱜ ᱥᱟᱸᱜᱮ, ᱛᱤᱱᱟᱹᱜ ᱦᱚᱲ᱾ ᱟᱨ ᱱᱚᱛᱮ ᱯᱮ ᱧᱮᱞ ᱫᱟᱲᱮᱭᱟᱠᱚ ᱠᱟᱱᱟ, ᱟᱨ ᱡᱟᱦᱟᱸ ᱠᱤ ᱯᱟᱛᱟ ᱮᱱᱮᱡ, ᱢᱟᱱᱮ ᱱᱚᱣᱟ ᱮᱱᱮᱡ ᱢᱤᱫ ᱫᱷᱟᱣ ᱧᱮᱞ ᱞᱮᱠᱷᱟᱱ ᱵᱟᱹᱜᱤ ᱵᱟᱢ ᱥᱟᱱᱟᱢᱟ, ᱧᱮᱞ ᱟᱠᱟ ᱜᱮ ᱛᱟᱦᱮᱱᱟᱢ᱾ ᱛᱚ ᱚᱱᱟ ᱤᱫᱤ ᱠᱟᱛᱮ ᱛᱮᱦᱮᱧ ᱫᱚ ᱵᱷᱤᱰᱤᱭᱳ ᱱᱟ ᱟᱯᱮ ᱞᱟᱹᱜᱤᱫ ᱛᱮ ᱱᱚᱣᱟ ᱵᱮᱱᱟᱣ ᱦᱩᱭ ᱟᱠᱟᱱᱟ᱾ ᱢᱟ ᱟᱯᱮ ᱫᱩᱲᱩᱵ ᱠᱟᱛᱮ ᱧᱮᱞ ᱯᱮ᱾ ᱛᱮᱦᱮᱧᱟᱜ ᱡᱟᱦᱟᱸ ᱦᱮᱯᱨᱟᱣ ᱛᱟᱦᱮᱸ ᱠᱟᱱᱟ, ᱛᱮᱦᱮᱧ ᱫᱚ ᱵᱟᱨ ᱫᱚᱞ ᱨᱮᱱᱟᱜ ᱠᱚ ᱦᱮᱡ ᱟᱠᱟᱱᱟ ᱨᱩᱨᱩ ᱠᱚ᱾ ᱢᱤᱫᱴᱟᱝ ᱨᱩ ᱫᱚ ᱦᱟᱱᱛᱮ ᱨᱮᱠᱚ ᱨᱩᱭᱮᱜᱼᱟ ᱟᱨ ᱢᱤᱫ ᱫᱚᱞ ᱫᱚ ᱱᱚᱛᱮ ᱨᱮᱠᱚ ᱨᱩᱭᱮᱜᱼᱟ᱾ ᱛᱚ ᱱᱩᱠᱩ ᱵᱟᱨᱭᱟ ᱨᱮᱱᱟᱜ ᱵᱷᱤᱰᱤᱭᱳ ᱤᱧ ᱟᱯᱮ ᱠᱚ ᱞᱟᱹᱜᱤᱫ ᱛᱮᱧ ᱫᱮᱠᱷᱟᱣᱟᱫ ᱯᱮᱭᱟ᱾ ᱚᱠᱟ ᱯᱮ ᱠᱩᱥᱤᱭᱟᱜ ᱠᱟᱱᱟ ᱟᱯᱮ ᱠᱚᱢᱮᱱᱴ ᱠᱟᱛᱮ ᱱᱤᱦᱟᱹᱛᱤ ᱡᱚᱱᱟᱣ ᱟᱹᱧ ᱯᱮᱜᱮ᱾ ᱡᱚᱛᱚ ᱴᱟᱭᱤᱯ ᱩᱱᱟᱹᱜ ᱱᱩᱱᱟᱹᱜ ᱪᱮᱦᱨᱟ ᱪᱮᱦᱨᱟ ᱮᱱᱮᱡ ᱤᱧ ᱫᱮᱠᱷᱟᱣ ᱟᱯᱮ ᱠᱟᱱᱟ᱾ ᱱᱤᱦᱟᱹᱛᱤ ᱠᱚᱢᱮᱱᱴ ᱫᱚ ᱞᱟᱹᱠᱛᱤᱜ ᱠᱟᱱ ᱜᱮᱭᱟ, ᱪᱮᱠᱟᱛᱮ ᱱᱚᱣᱟ ᱫᱚ ᱟᱵᱚ ᱥᱟᱶᱛᱟ ᱨᱮᱱᱟᱜ ᱮᱱᱮᱡ ᱠᱟᱱᱟ, ᱟᱵᱚ ᱡᱟᱹᱛᱤ ᱨᱮᱱᱟᱜ ᱮᱱᱮᱡ ᱠᱟᱱᱟ, ᱟᱵᱚ ᱥᱚᱢᱟᱡᱽ ᱨᱮᱱᱟᱜ ᱮᱱᱮᱡ ᱠᱟᱱᱟ᱾ ᱡᱟᱦᱳ, ᱱᱚᱣᱟ ᱠᱚᱢᱮᱰᱤ ᱠᱚᱲᱟ ᱠᱚ ᱯᱟᱨᱢᱤᱥᱚᱱ ᱮᱢ ᱤᱫᱤ ᱠᱟᱛᱮ ᱜᱮ ᱱᱩᱱᱟᱹᱜ ᱥᱩᱨ ᱠᱷᱚᱱ ᱵᱷᱤᱰᱤᱭᱳ ᱵᱮᱱᱟᱣ ᱞᱟᱹᱜᱤᱫ ᱪᱟᱱᱥ ᱧᱟᱢ ᱮᱱᱟ ᱟᱯᱮ ᱠᱚ ᱞᱟᱹᱜᱤᱫ ᱛᱮ᱾ ᱟᱨ ᱱᱟᱛᱮ ᱵᱚᱱ ᱱᱤᱛᱚᱜ ᱵᱚᱱ ᱧᱮᱞ ᱠᱚᱣᱟ ᱨᱩᱨᱩ ᱠᱚ, ᱩᱱᱟᱹᱜ ᱪᱮᱦᱨᱟ ᱠᱚ ᱨᱩᱭᱟ᱾ ᱡᱚᱛᱚ ᱢᱤᱫᱴᱟᱝ ᱴᱨᱟᱰᱤᱥᱚᱱᱟᱞ ᱰᱨᱮᱥ, ᱡᱟᱦᱟᱸ ᱠᱤ ᱛᱩᱢᱫᱟᱜ, ᱥᱟᱭᱚᱢ, ᱛᱟᱨᱯᱚᱨᱮ ᱦᱟᱱᱛᱮ ᱴᱟᱢᱟᱠ᱾ ᱟᱨ ᱱᱤᱛᱚᱝ ᱱᱩᱠᱩ ᱡᱟᱦᱟᱸ ᱴᱟᱢᱟᱠ, ᱚᱱᱟ ᱨᱩ ᱩᱱᱟᱹᱜ ᱪᱮᱦᱨᱟ ᱵᱩᱡᱷᱟᱹᱜ ᱠᱟᱱᱟ᱾ ᱟᱯᱮᱭᱟᱜ ᱢᱮᱫ ᱥᱟᱢᱱᱟ ᱨᱮ ᱧᱮᱞ ᱯᱮ ᱪᱮᱫ ᱞᱮᱠᱟ ᱟᱸᱡᱚᱢᱚᱜ ᱠᱟᱱᱟ᱾ ᱟᱯᱮ ᱦᱚᱸ ᱚᱲᱟᱜ ᱨᱮ ᱫᱩᱲᱩᱵ ᱠᱟᱛᱮ ᱮᱱᱮᱡ ᱥᱟᱱᱟ ᱯᱮ ᱜᱮᱭᱟ᱾ ᱜᱚᱰᱟ ᱵᱟᱦᱨᱮ ᱡᱟᱦᱟᱱᱟᱜ ᱠᱚ ᱦᱚᱲ ᱛᱤᱸᱜᱩ ᱠᱟᱛᱮ ᱠᱚ ᱧᱮᱞᱮᱜᱼᱟ, ᱟᱯᱮ ᱠᱚᱧ ᱫᱮᱠᱷᱟᱣ ᱟᱯᱮ ᱠᱟᱱᱟ ᱛᱤᱱᱟᱹᱜ ᱞᱟᱭᱤᱱ, ᱢᱟᱱᱮ ᱮᱠ ᱫᱩ ᱛᱤᱱ ᱪᱟᱨᱴᱤ ᱞᱟᱭᱤᱱ ᱨᱮ ᱦᱚᱲ ᱠᱚ ᱧᱮᱧᱮᱞ ᱠᱚ ᱦᱮᱡ ᱟᱠᱟᱱᱟ᱾ ᱩᱱᱟᱹᱜ ᱥᱟᱺᱜᱤᱧ ᱥᱟᱺᱜᱤᱧ ᱠᱚᱠᱚ ᱦᱮᱡ ᱟᱠᱟᱱᱟ ᱱᱚᱣᱟ ᱯᱟᱛᱟ ᱮᱱᱮᱡ ᱧᱮᱞ ᱞᱟᱹᱜᱤᱫ ᱛᱮ᱾ ᱛᱚ ᱱᱟᱛᱮ ᱨᱮ ᱡᱟᱦᱟᱸ ᱠᱚ ᱮᱱᱮᱡ ᱠᱟᱱᱟ ᱱᱩᱠᱩ ᱵᱟᱨᱭᱟ ᱫᱚᱞ, ᱱᱚᱣᱟ ᱫᱚᱞ ᱨᱮᱫᱚ ᱟᱹᱰᱤ ᱥᱟᱸᱜᱮ ᱛᱮᱵᱚᱱ ᱧᱮᱞ ᱫᱟᱲᱮᱭᱟᱠᱚ ᱠᱟᱱᱟ, ᱛᱤᱱᱟᱹᱜ ᱢᱟᱨᱟᱝ ᱞᱟᱭᱤᱱ᱾ ᱟᱨ ᱡᱚᱛᱚ ᱱᱚᱰᱮ ᱠᱚᱲᱟ ᱠᱩᱲᱤ ᱢᱮᱥᱟ ᱠᱟᱛᱮ ᱠᱚ ᱮᱱᱮᱡ ᱠᱟᱱᱟ᱾ ᱩᱱᱟᱹᱜ ᱨᱟᱹᱥᱠᱟᱹ, ᱩᱱᱟᱹᱜ ᱪᱮᱦᱨᱟ ᱧᱮᱞᱚᱜ ᱠᱟᱱᱟ ᱠᱚ ᱱᱩᱠᱩ᱾ ᱛᱚ ᱱᱚᱛᱮ ᱨᱮ ᱢᱤᱫ ᱫᱚᱞ ᱢᱮᱱᱟᱜ ᱠᱚᱣᱟ, ᱡᱟᱦᱟᱸ ᱠᱤ ᱱᱩᱠᱩᱣᱟᱜ ᱡᱟᱦᱟᱸ ᱴᱟᱢᱟᱠ ᱨᱩ ᱟᱨ ᱱᱩᱠᱩ ᱡᱟᱦᱟᱸ ᱢᱟᱹᱭ ᱠᱚ, ᱫᱟᱹᱭ ᱠᱚᱠᱚ ᱮᱱᱮᱡ ᱠᱟᱱᱟ᱾ ᱱᱩᱠᱩᱣᱟᱜ ᱮᱱᱮᱡ ᱨᱩ ᱦᱚᱸ ᱟᱹᱰᱤ ᱢᱚᱡᱟ ᱜᱮ ᱵᱩᱡᱷᱟᱹᱜ ᱠᱟᱱᱟ ᱟᱨ ᱩᱱᱟᱹᱜ ᱨᱟᱹᱥᱠᱟᱹ ᱵᱩᱡᱷᱟᱹᱜ ᱠᱟᱱᱟ᱾ ᱛᱚᱵᱮ ᱥᱟᱱᱟᱢ ᱠᱚ ᱢᱟ ᱟᱹᱞᱤᱧᱟᱜ ᱵᱷᱤᱰᱤᱭᱳ ᱢᱟᱫᱽᱫᱷᱚᱢ ᱛᱮ ᱟᱯᱮ ᱦᱚᱸ ᱧᱮᱞ ᱛᱟᱵᱚᱱ ᱯᱮ ᱟᱨ ᱪᱮᱫ ᱞᱮᱠᱟ ᱯᱮ ᱵᱩᱡᱷᱟᱹᱣᱮᱫᱼᱟ ᱟᱹᱞᱤᱧ ᱠᱚᱢᱮᱱᱴ ᱛᱮ ᱱᱤᱦᱟᱹᱛᱤ ᱡᱟᱱᱟᱣ ᱫᱚ ᱪᱮᱥᱴᱟᱭ ᱯᱮ ᱜᱮ, ᱪᱮᱠᱟᱛᱮ ᱟᱯᱮ ᱞᱟᱹᱜᱤᱫ ᱛᱮᱜᱮ ᱱᱚᱣᱟ ᱵᱷᱤᱰᱤᱭᱳ ᱠᱚᱫᱚ ᱵᱚᱱ ᱨᱟᱠᱟᱵᱮᱜᱼᱟ᱾ ᱛᱚᱵᱮ ᱱᱚᱣᱟ ᱯᱟᱛᱟ ᱮᱱᱮᱡ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ? ᱟᱨ ᱤᱧ ᱯᱟᱹᱪᱷᱞᱟᱹ ᱯᱮ ᱧᱮᱞ ᱫᱟᱲᱮ ᱠᱚ ᱠᱟᱱᱟ, ᱛᱤᱱᱟᱹᱜ ᱥᱟᱸᱜᱮ ᱟᱨ ᱛᱤᱱᱟᱹᱜ ᱪᱮᱦᱨᱟ ᱠᱚ ᱮᱱᱮᱡ ᱠᱟᱱᱟ, ᱨᱩᱨᱩ ᱦᱚᱸ ᱪᱮᱦᱨᱟ ᱠᱚ ᱨᱩᱭᱟ᱾ ᱛᱚ ᱥᱟᱱᱟᱢ ᱠᱚ ᱧᱮᱧᱮᱞᱤᱭᱟᱹ, ᱱᱚᱣᱟ ᱵᱞᱚᱜ ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ, ᱤᱧ ᱠᱚᱢᱮᱱᱴ ᱛᱮ ᱱᱤᱦᱟᱹᱛᱤ ᱞᱟᱹᱭ ᱟᱹᱞᱤᱧ ᱯᱮ᱾ ᱟᱨ ᱯᱟᱹᱪᱷᱞᱟᱹ ᱯᱮ ᱧᱮᱞ ᱫᱟᱲᱮ ᱠᱚ ᱠᱟᱱᱟ, ᱛᱤᱱᱟᱹᱜ ᱪᱮᱦᱨᱟ ᱠᱚ ᱮᱱᱮᱡ ᱠᱟᱱᱟ᱾ ᱛᱚ ᱛᱮᱦᱮᱧᱟᱜ ᱱᱚᱣᱟ ᱵᱞᱚᱜ ᱫᱚ ᱱᱚᱰᱮ ᱵᱚᱱ ᱢᱩᱪᱟᱹᱫᱟ, ᱪᱮᱠᱟᱛᱮ ᱱᱚᱣᱟ ᱵᱷᱤᱰᱤᱭᱳ ᱟᱹᱰᱤ ᱞᱚᱢᱵᱟᱜᱼᱟ᱾ ᱛᱚ ᱚᱱᱟ ᱤᱫᱤ ᱠᱟᱛᱮ ᱩᱱᱟᱹᱜ ᱞᱚᱢᱵᱟ ᱵᱟᱭ ᱵᱮᱱᱟᱣ ᱥᱟᱱᱟᱧ ᱠᱟᱱᱟ᱾ ᱱᱤᱭᱟᱹ ᱛᱮᱜᱮ ᱛᱮᱦᱮᱧᱟᱜ ᱵᱞᱚᱜ ᱫᱚ ᱱᱚᱰᱮ ᱜᱮᱵᱚᱱ ᱢᱩᱪᱟᱹᱫ ᱜᱮᱭᱟ᱾ ᱢᱟ ᱛᱚᱵᱮ ᱡᱚᱦᱟᱨ ᱜᱮ᱾